ᱛᱚᱵᱮ ᱛᱤᱦᱤᱧ ᱫᱚ ᱚᱠᱟᱴᱟᱜ ᱛᱤᱦᱤᱧ ᱱᱚᱰᱮ ᱵᱚ ᱦᱮᱡ ᱟᱠᱟᱱ, ᱵᱚᱞᱮ ᱟᱵᱚᱣᱟᱜ ᱱᱚᱣᱟ ᱵᱤᱥᱣ ᱟᱹᱫᱤᱵᱟᱹᱥᱤ ᱫᱤᱵᱚᱥ ᱫᱚ ᱪᱮᱫ ᱠᱚ ᱢᱮᱛᱟᱜ ᱠᱟᱱᱟ? ᱱᱚᱣᱟ ᱫᱚ ᱯᱩᱨᱟᱹ ᱵᱤᱥᱣ ᱥᱛᱚᱨ ᱨᱮᱭᱟᱜ ᱢᱤᱫᱴᱮᱡ ᱫᱤᱵᱚᱥ ᱠᱟᱱᱟ, ᱢᱤᱫᱴᱮᱡ ᱯᱚᱨᱚᱵᱽ ᱠᱟᱱ ᱛᱟᱵᱚᱱᱟ᱾ ᱟᱨ ᱱᱚᱣᱟ ᱫᱚ ᱱᱚᱝᱠᱟᱱ ᱯᱚᱨᱚᱵᱽ ᱠᱟᱱᱟ ᱡᱮ ᱢᱤᱫᱴᱮᱡ ᱟᱵᱚ ᱢᱟᱱᱣᱟ ᱧᱩᱛᱩᱢ ᱛᱮ ᱢᱤᱫᱴᱮᱡ ᱟᱵᱚ ᱞᱟᱹᱜᱤᱫ ᱠᱚ ᱦᱩᱫᱤᱥ ᱠᱮᱫᱟ ᱟᱨ ᱠᱚ ᱢᱮᱱ ᱠᱮᱫᱟ, ᱟᱹᱫᱤᱵᱟᱹᱥᱤᱭᱟᱜ ᱢᱤᱫᱴᱮᱡ ᱚᱫᱷᱤᱠᱟᱨ ᱞᱟᱹᱜᱤᱫ, ᱩᱱᱠᱩᱣᱟᱜ ᱦᱚᱠ ᱚᱫᱷᱤᱠᱟᱨ ᱞᱟᱹᱜᱤᱫ, ᱩᱱᱠᱩᱣᱟᱜ ᱢᱤᱢᱤᱫᱟᱜ ᱚᱫᱷᱤᱠᱟᱨ ᱵᱟᱧᱪᱟᱣ ᱞᱟᱹᱜᱤᱫ ᱟᱨ ᱱᱚᱣᱟ ᱨᱟᱠᱪᱷᱟᱭ ᱞᱟᱹᱜᱤᱫ ᱢᱤᱫᱴᱮᱡ ᱱᱚᱣᱟ ᱨᱮᱱᱟᱜ ᱢᱤᱫᱴᱮᱡ ᱟᱹᱰᱤ ᱢᱟᱨᱟᱝ ᱤᱭᱟᱹ ᱠᱚ ᱜᱚᱴᱷᱚᱱ ᱠᱮᱫᱟ᱾ ᱟᱨ ᱱᱚᱣᱟ ᱜᱚᱴᱷᱚᱱ ᱫᱚ ᱮᱛᱚᱦᱚᱵ ᱨᱮ ᱱᱚᱣᱟ ᱫᱚ ᱡᱮᱱᱮᱵᱟ ᱠᱷᱚᱡ ᱥᱴᱟᱨᱴ ᱞᱮᱱᱟ᱾ ᱚᱸᱰᱮ ᱠᱷᱚᱡ ᱥᱴᱟᱨᱴ ᱠᱟᱛᱮ ᱤᱭᱩᱮᱱᱮ, ᱭᱟᱱᱤ ᱥᱚᱝᱭᱩᱠᱛ ᱨᱟᱥᱴᱨᱚ ᱢᱚᱦᱟᱥᱚᱝᱜᱷ ᱨᱮ ᱱᱚᱣᱟ ᱫᱚ 1982 ᱨᱮ ᱱᱚᱣᱟ ᱚᱸᱰᱮ ᱠᱚ ᱜᱚᱴᱷᱚᱱ ᱠᱮᱫ ᱛᱟᱵᱚᱱᱟ᱾ ᱟᱨ ᱚᱸᱰᱮ ᱠᱷᱚᱱ ᱵᱟᱹᱭ ᱵᱟᱹᱭ ᱛᱮ ᱯᱟᱥᱱᱟᱣ ᱮᱱᱟ ᱟᱨ ᱟᱵᱚ ᱵᱷᱟᱨᱚᱛ ᱫᱤᱥᱚᱢ ᱛᱮ ᱦᱤᱡᱩᱜ ᱦᱤᱡᱩᱜ ᱛᱮ ᱫᱚ ᱱᱚᱰᱮ ᱫᱚ 23 ᱰᱤᱥᱮᱢᱵᱚᱨ ᱨᱮ ᱱᱚᱰᱮ 1994 ᱨᱮ ᱱᱚᱰᱮ ᱟᱵᱚ ᱵᱷᱟᱨᱚᱛ ᱫᱤᱥᱚᱢ ᱨᱮ ᱱᱚᱰᱮ ᱟᱵᱚᱨᱮᱱ ᱵᱷᱟᱨᱚᱛ ᱥᱚᱨᱠᱟᱨ ᱱᱚᱰᱮ ᱱᱚᱣᱟᱭ ᱚᱝᱜᱤᱠᱟᱨ ᱠᱮᱫᱟ, ᱡᱮ ᱟᱛᱟᱝ ᱫᱟᱨᱟᱢ ᱠᱮᱫᱟ ᱟᱨ ᱱᱚᱰᱮ ᱟᱵᱚᱣᱟᱜ ᱟᱹᱫᱤᱵᱟᱹᱥᱤ ᱞᱟᱹᱜᱤᱫ ᱱᱚᱣᱟ ᱡᱤᱱᱤᱥᱮ ᱵᱩᱡᱷᱟᱹᱣ ᱠᱮᱫᱟ ᱟᱨ ᱛᱤᱦᱤᱧ ᱟᱵᱚ ᱴᱷᱮᱱ ᱱᱚᱰᱮ ᱥᱚᱦᱚᱨ ᱥᱮᱴᱮᱨ ᱠᱟᱱᱟ᱾ ᱢᱮᱱᱠᱷᱟᱱ ᱛᱤᱦᱤᱧ ᱱᱚᱣᱟ ᱵᱤᱥᱣ ᱟᱹᱫᱤᱵᱟᱹᱥᱤ ᱫᱤᱵᱚᱥ ᱚᱠᱟ 9 ᱟᱜᱚᱥᱴ ᱵᱚ ᱢᱟᱱᱟᱣᱮᱫ ᱠᱟᱱ, ᱱᱚᱣᱟ ᱫᱚ ᱟᱵᱚᱣᱟᱜ ᱥᱴᱟᱨᱴᱤᱝ ᱠᱟᱱᱟ, ᱥᱴᱟᱨᱴ ᱠᱟᱱᱟ ᱱᱚᱣᱟ ᱫᱚ᱾ ᱟᱨ ᱟᱵᱚ ᱟᱹᱫᱤᱵᱟᱹᱥᱤ ᱫᱚ ᱟᱵᱚ ᱫᱚ ᱡᱚᱞ ᱡᱚᱝᱜᱚᱞ ᱡᱚᱢᱤᱱ, ᱡᱮᱭᱥᱮ ᱟᱵᱚᱨᱮᱱ ᱚᱵᱤᱱᱟᱥ ᱵᱟᱵᱩᱭ ᱞᱟᱹᱭ ᱠᱮᱫᱟ ᱡᱮ ᱡᱚᱞ ᱡᱚᱝᱜᱚᱞ ᱡᱚᱢᱤᱱ ᱠᱷᱚᱱ ᱟᱵᱚ ᱫᱚ ᱡᱚᱲᱟᱣ ᱦᱚᱲ ᱠᱟᱱᱟ ᱵᱚ᱾ ᱟᱨ ᱟᱵᱚᱨᱮᱱ ᱛᱤᱱᱟᱹᱜ ᱯᱷᱨᱤᱰᱚᱢ ᱯᱷᱟᱭᱴᱟᱨ, ᱚᱠᱚᱭ ᱠᱚ ᱢᱮᱛᱟ ᱠᱟᱱᱟ ᱥᱚᱛᱚᱱᱛᱨᱚ ᱥᱮᱱᱟᱱᱤ, ᱟᱵᱚᱨᱮᱱ ᱚᱠᱚᱭ ᱠᱚ ᱞᱟᱹᱲᱦᱟᱹᱭ ᱠᱟᱱᱟ, ᱛᱤᱦᱤᱧ ᱫᱚ ᱡᱚᱞ ᱡᱚᱝᱜᱚᱞ ᱟᱨ ᱡᱚᱢᱤᱱ ᱧᱩᱛᱩᱢ ᱛᱮᱜᱮ ᱛᱤᱦᱤᱧ ᱱᱚᱰᱮ ᱠᱚ ᱵᱚᱞᱤᱫᱟᱱ ᱠᱟᱱ ᱛᱟᱵᱚᱱᱟ᱾ ᱯᱨᱚᱛᱷᱚᱢ ᱞᱟᱹᱲᱦᱟᱹᱭ ᱟᱵᱚᱣᱟᱜ 1700 ᱤᱥᱣᱤ ᱨᱮ, ᱚᱠᱟ ᱫᱚ 80, 85 ᱨᱮ ᱚᱠᱚᱭ ᱟᱵᱚᱨᱮᱱ ᱵᱟᱵᱟ ᱛᱤᱞᱠᱟᱹ ᱢᱟᱹᱡᱷᱤ ᱢᱩᱨᱢᱩ, ᱚᱠᱟ ᱫᱚ ᱵᱷᱟᱜᱚᱞᱯᱩᱨ ᱯᱚᱱᱚᱛ ᱠᱷᱚᱡ ᱯᱨᱚᱛᱷᱚᱢ ᱞᱟᱞᱠᱟᱨ ᱞᱮᱫᱟᱭ ᱟᱨ ᱚᱸᱰᱮ ᱞᱟᱹᱲᱦᱟᱹᱭ ᱞᱮᱱᱟ᱾ ᱟᱨ ᱞᱟᱹᱲᱦᱟᱹᱭ ᱠᱟᱛᱮ ᱟᱵᱚᱣᱟᱜ ᱡᱚᱞ ᱡᱚᱝᱜᱚᱞ ᱡᱚᱢᱤᱱ ᱵᱟᱧᱪᱟᱣ ᱧᱩᱛᱩᱢ ᱛᱮ᱾ ᱤᱥᱠᱮ ᱵᱟᱫ 100 ᱵᱚᱨᱥ, ᱭᱟᱱᱤ ᱮᱠ ᱥᱚᱫᱤ, 100 ᱵᱚᱪᱷᱚᱨ ᱵᱟᱫ ᱱᱚᱰᱮ ᱟᱵᱟᱨ ᱞᱟᱞᱠᱟᱨ ᱮᱦᱚᱵ ᱮᱱᱟ ᱟᱵᱚ ᱱᱚᱣᱟ ᱵᱷᱚᱜᱽᱱᱟᱰᱤ ᱴᱟᱺᱰᱤ ᱠᱷᱚᱡ, ᱚᱠᱚᱭ ᱫᱚ ᱟᱵᱚᱨᱮᱱ ᱥᱤᱫᱟᱹ ᱢᱩᱨᱢᱩ, ᱠᱟᱹᱱᱦᱩ ᱢᱩᱨᱢᱩ, ᱪᱟᱸᱫ ᱢᱩᱨᱢᱩ, ᱵᱷᱟᱭᱨᱚ ᱢᱩᱨᱢᱩ, ᱯᱷᱩᱞᱳ ᱢᱩᱨᱢᱩ ᱟᱨ ᱡᱷᱟᱱᱚ ᱢᱩᱨᱢᱩ ᱟᱠᱚ ᱢᱤᱫᱴᱮᱡ ᱚᱲᱟᱜ ᱨᱮᱱ ᱵᱚᱭᱦᱟ ᱜᱮ ᱛᱮᱦᱮᱧ ᱱᱚᱰᱮ ᱞᱟᱹᱲᱦᱟᱹᱭ ᱞᱟᱹᱜᱤᱫ ᱠᱚ ᱛᱮᱭᱟᱨ ᱮᱱᱟ᱾ ᱟᱨ ᱚᱱᱟ ᱥᱟᱶᱛᱮ ᱟᱵᱚᱨᱮᱱ ᱵᱤᱨ ᱵᱟᱱᱴᱟ ᱚᱠᱚᱭ ᱠᱚ ᱢᱮᱛᱟᱭ ᱠᱟᱱ ᱠᱟᱞᱦᱟᱡᱷᱟᱹᱨ, ᱜᱳᱰᱰᱟ ᱡᱮᱞᱟ ᱥᱩᱱᱫᱚᱨᱵᱟᱲᱤ ᱯᱨᱚᱠᱷᱚᱸᱰ ᱨᱮᱱ ᱵᱤᱨ ᱵᱟᱱᱴᱟ ᱵᱟᱹᱡᱟᱹᱞ ᱥᱚᱨᱮᱱ, ᱩᱱᱤ ᱫᱚ ᱢᱤᱫᱴᱮᱡ ᱟᱹᱰᱤ ᱢᱟᱨᱟᱝ ᱜᱟᱭᱱᱟᱦᱟ ᱟᱨ ᱟᱹᱰᱤ ᱨᱩᱥᱤᱠᱟ ᱦᱚᱲᱮ ᱛᱟᱦᱮᱸ ᱠᱟᱱ ᱛᱟᱵᱚᱱᱟ᱾ ᱟᱨ ᱩᱱᱤ ᱫᱚ ᱨᱩᱯᱩ ᱥᱤᱝ ᱛᱟᱵᱩᱞᱤ ᱱᱚᱣᱟ ᱢᱟᱦᱟᱡᱚᱱ ᱠᱷᱟᱹᱛᱤᱨ ᱛᱮ ᱢᱟᱦᱟᱡᱚᱱ ᱨᱮᱭᱟᱜ ᱤᱭᱟᱹᱭ ᱯᱷᱟᱭᱫᱟᱭ ᱩᱴᱷᱟᱹᱣᱮᱫ ᱛᱟᱦᱮᱸ ᱡᱚᱠᱷᱮᱡ ᱜᱮ ᱩᱱᱤ ᱨᱩᱯᱩ ᱥᱤᱝ ᱛᱟᱵᱩᱞ ᱫᱚᱭ ᱦᱮᱞᱮᱡ ᱜᱚᱡ ᱠᱮᱫᱮᱭᱟ᱾ ᱟᱨ ᱛᱤᱦᱤᱧ ᱟᱵᱚᱣᱟᱜ ᱤᱛᱤᱦᱟᱥ ᱫᱚ ᱱᱚᱣᱟ ᱚᱠᱟᱴᱟᱜ ᱟᱵᱚᱣᱟᱜ ᱵᱷᱟᱨᱚᱛ ᱫᱤᱥᱚᱢ ᱚᱠᱟ ᱟᱡᱟᱫ ᱠᱟᱱ, ᱱᱚᱣᱟ ᱠᱷᱚᱡ ᱞᱟᱦᱟ ᱠᱷᱚᱡ ᱟᱵᱚᱣᱟᱜ ᱤᱛᱤᱦᱟᱥ ᱫᱚ 1700 ᱤᱥᱣᱤ ᱠᱷᱚᱡ ᱠᱟᱱᱟ, ᱱᱚᱣᱟ ᱢᱟ 1900 ᱠᱷᱚᱡ ᱠᱟᱱ᱾ ᱢᱮᱱᱠᱷᱟᱱ ᱟᱹᱫᱤᱵᱟᱹᱥᱤ ᱛᱤᱱᱟᱹᱜ ᱵᱚ ᱯᱩᱨᱟᱱᱟ ᱟᱨ ᱛᱤᱱᱟᱹᱜ ᱵᱚ ᱢᱟᱨᱮᱭᱟ, ᱛᱮᱦᱮᱧ ᱵᱩᱡᱷᱟᱹᱣ ᱦᱩᱭᱩᱜᱼᱟ᱾ ᱟᱨ ᱟᱵᱚᱣᱟᱜ ᱛᱮᱦᱮᱧ ᱟᱵᱚ ᱫᱚ ᱯᱩᱨᱟᱹ ᱠᱚ ᱟᱫ ᱪᱟᱵᱟᱭᱮᱫ ᱵᱚᱱᱟ ᱟᱨ ᱟᱵᱚ ᱵᱚ ᱞᱚᱯᱚᱜ ᱠᱟᱱᱟ᱾ ᱯᱨᱚᱛᱷᱚᱢ ᱟᱵᱚ ᱚᱠᱟ ᱨᱮᱵᱚ ᱛᱟᱦᱮᱸ ᱠᱟᱱᱟ? ᱛᱮᱦᱮᱧ ᱦᱤᱦᱤᱲᱤ ᱯᱤᱯᱤᱲᱤ ᱪᱟᱭ ᱪᱟᱢᱯᱟ ᱜᱟᱲ ᱢᱟᱫᱷᱚ ᱥᱤᱝ ᱵᱚᱛᱚᱨ ᱛᱮᱠᱚ ᱵᱤᱰᱷᱟᱹᱣ ᱠᱟᱱᱟ᱾ ᱟᱨ ᱛᱮᱦᱮᱧ ᱚᱱᱟ ᱚᱠᱟ ᱯᱟᱧᱡᱟᱵ ᱨᱮ ᱟᱫᱷᱟ ᱯᱟᱠᱤᱥᱛᱟᱱ ᱨᱮ ᱪᱟᱞᱟᱣᱮᱱ ᱛᱟᱵᱚᱱᱟ, ᱚᱠᱟ ᱠᱚ ᱢᱮᱛᱟᱜ ᱠᱟᱱᱟ ᱞᱟᱦᱳᱨ, ᱚᱠᱟ ᱫᱚᱠᱚ ᱢᱮᱛᱟᱜ ᱠᱟᱱᱟ ᱦᱚᱞᱫᱤ ᱜᱷᱟᱴᱤ, ᱚᱠᱟ ᱠᱚ ᱟᱵᱚ ᱦᱚᱲ ᱫᱚᱠᱚ ᱢᱮᱛᱟᱜ ᱠᱟᱱᱟ ᱥᱟᱥᱟᱝ ᱵᱮᱰᱟ, ᱚᱠᱟ ᱫᱚᱵᱚ ᱡᱟᱹᱛᱤ ᱯᱟᱹᱛᱤ, ᱚᱱᱟ ᱫᱚ ᱛᱮᱦᱮᱧ ᱯᱟᱠᱤᱥᱛᱟᱱ ᱨᱮ ᱪᱟᱞᱟᱣᱮᱱ ᱛᱟᱵᱚᱱᱟ, ᱚᱸᱰᱮ ᱠᱚ ᱨᱮᱡ ᱠᱮᱫ ᱵᱚᱱᱟ᱾ ᱚᱸᱰᱮ ᱠᱷᱚᱡ ᱦᱮᱡ ᱠᱟᱛᱮ ᱵᱩᱡᱷᱟᱹᱣ ᱢᱮ, ᱱᱚᱰᱮ ᱛᱤᱦᱤᱧ ᱱᱚᱣᱟ ᱥᱟᱱᱛᱟᱞ ᱯᱟᱨᱜᱟᱱᱟ ᱨᱮ ᱛᱤᱦᱤᱧ ᱱᱚᱰᱮ ᱢᱟᱫ ᱴᱟᱺᱰᱤ ᱠᱟᱛᱮ ᱟᱨ ᱛᱤᱦᱤᱧ ᱱᱚᱰᱮ ᱡᱟᱱ ᱡᱟᱱᱣᱟᱨ ᱞᱟᱜᱟ ᱠᱟᱛᱮ, ᱵᱤᱧ ᱠᱤᱫᱤᱧ ᱞᱟᱜᱟ ᱠᱟᱛᱮ, ᱞᱟᱹᱴᱩ ᱞᱟᱹᱴᱩ ᱫᱷᱤᱨᱤ ᱠᱚ ᱯᱟᱹᱴᱩᱵ ᱠᱟᱛᱮ, ᱨᱮᱦᱮᱫ ᱠᱚ ᱢᱟᱜ ᱪᱷᱟᱰᱟᱣ ᱠᱟᱛᱮ ᱱᱚᱰᱮ ᱛᱤᱦᱤᱧ ᱠᱚ ᱵᱟᱲᱜᱮᱭᱟᱜ ᱵᱚᱱᱟ, ᱜᱚᱰᱟᱣᱟᱜ ᱵᱚᱱᱟ, ᱠᱷᱮᱛᱟᱜ ᱵᱚᱱᱟ ᱠᱚ ᱟᱵᱚᱨᱮᱱ ᱯᱩᱨᱵᱚᱡᱽ ᱠᱚ᱾ ᱢᱮᱱᱠᱷᱟᱱ ᱟᱵᱚ ᱞᱟᱹᱜᱤᱫ ᱛᱤᱦᱤᱧ ᱱᱚᱰᱮ ᱡᱟᱹᱯᱤᱫ ᱠᱟᱛᱮ ᱵᱚ ᱥᱤᱭᱳᱜ ᱠᱟᱱᱟ, ᱢᱮᱱᱠᱷᱟᱱ ᱚᱠᱟ ᱴᱷᱮᱱ ᱦᱚᱸ ᱱᱟᱦᱮᱞ ᱵᱟᱝ ᱴᱷᱟᱝᱚᱜ ᱠᱟᱱ ᱛᱟᱵᱚᱱᱟ᱾ ᱛᱤᱱᱟᱹᱜ ᱠᱚ ᱢᱮᱦᱱᱚᱛ ᱠᱮᱫᱟ, ᱢᱮᱱᱠᱷᱟᱱ ᱱᱚᱣᱟ ᱡᱟᱭᱜᱟ ᱨᱮᱜᱮ ᱛᱤᱦᱤᱧ ᱟᱨᱦᱚᱸ ᱚᱱᱠᱟᱱ ᱠᱚᱜᱮ ᱚᱠᱟ ᱟᱵᱚ ᱢᱟᱦᱟᱡᱚᱱ ᱠᱷᱤᱞᱟᱯ ᱟᱵᱚᱨᱮᱱ ᱠᱚ ᱞᱟᱞᱠᱟᱨ ᱞᱮ, ᱚᱠᱟ ᱠᱚ ᱞᱟᱹᱲᱦᱟᱹᱭ ᱞᱮᱱ, ᱡᱮᱭᱥᱮ ᱥᱭᱟᱢ ᱯᱟᱨᱜᱟᱱᱟ, ᱯᱟᱰᱤᱨ ᱠᱚᱞᱟ, ᱚᱠᱚᱭ ᱫᱚ ᱩᱱᱤ ᱫᱚ ᱠᱤᱱᱟᱨᱟᱢ ᱵᱤᱪᱟᱨᱟᱢ ᱠᱷᱟᱹᱛᱤᱨ ᱛᱮ ᱩᱱᱠᱤᱱ ᱥᱮᱞᱮᱫ ᱩᱱᱤ ᱞᱟᱞᱠᱟᱨ ᱞᱮᱫᱟ᱾ ᱟᱨ ᱢᱚᱦᱮᱥ ᱥᱤᱝ ᱫᱚᱨᱚᱜᱟ, ᱚᱠᱟ ᱫᱚ ᱟᱢᱲᱟᱯᱟᱲᱟ ᱨᱮᱱ, ᱩᱱᱤ ᱠᱚ ᱦᱮᱞᱮᱡ ᱜᱚᱡ ᱠᱮᱫᱮᱭᱟ᱾ ᱚᱠᱚᱭ ᱫᱚ ᱟᱵᱚᱨᱮᱱ ᱢᱟᱹᱡᱷᱤ, ᱫᱷᱩᱨᱟᱱᱫᱟᱨ ᱢᱟᱹᱡᱷᱤ, ᱚᱠᱚᱭ ᱠᱚ ᱢᱮᱛᱟ ᱠᱤᱱ ᱠᱟᱱ ᱪᱟᱹᱢᱯᱟᱹᱭ ᱢᱟᱹᱡᱷᱤ ᱛᱟᱹᱠᱤᱱ, ᱩᱱᱠᱤᱱ ᱠᱤᱱ ᱞᱟᱹᱲᱦᱟᱹᱭ ᱞᱮᱱᱟ᱾ ᱜᱟᱹᱨᱵᱷᱩ ᱢᱟᱹᱡᱷᱤ ᱟᱨ ᱪᱟᱹᱢᱯᱟᱹᱭ ᱢᱟᱹᱡᱷᱤ, ᱚᱠᱚᱭ ᱫᱚ ᱥᱮᱸᱜᱮᱞ ᱟᱝᱜᱽᱨᱟ ᱞᱮᱠᱟᱱ ᱯᱟᱴᱟ ᱢᱟᱹᱡᱷᱤ ᱠᱤᱱ ᱛᱟᱦᱮᱸ ᱠᱟᱱ᱾ ᱛᱤᱦᱤᱧ ᱦᱚᱸ ᱢᱟᱹᱡᱷᱤ ᱵᱟᱵᱟ ᱠᱚ, ᱱᱚᱜᱼᱚ ᱱᱚᱝᱠᱟᱱ ᱢᱟᱹᱡᱷᱤ ᱵᱟᱵᱟ ᱠᱚ ᱵᱮᱱᱟᱜ ᱛᱟᱵᱚᱱ ᱯᱮ, ᱥᱮᱸᱜᱮᱞ ᱟᱝᱜᱽᱨᱟ ᱵᱮᱱᱟᱜ ᱛᱟᱵᱚᱱ ᱯᱮ᱾ ᱟᱵᱚᱣᱟᱜ ᱡᱩᱢᱤ ᱡᱟᱭᱜᱟ ᱵᱟᱠᱷᱟᱡ ᱵᱟᱝ ᱵᱟᱧᱪᱟᱜᱼᱟ᱾